ᱱᱚᱜᱼᱚ ᱱᱚᱣᱟ ᱫᱚ ᱵᱟᱜ ᱨᱩᱣᱟᱹ ᱩᱛᱩ ᱠᱟᱱᱟ᱾ ᱱᱚᱰᱮ ᱫᱚ ᱢᱮᱱᱟᱜᱼᱟ ᱦᱟᱹᱠᱩ ᱡᱤᱞ ᱟᱨ ᱡᱚᱡᱚ ᱢᱮᱥᱟ ᱟᱠᱟᱱᱟ᱾ ᱟᱨ ᱱᱚᱣᱟ ᱫᱚ ᱫᱟᱠᱟ ᱠᱟᱱᱟ ᱦᱟᱸᱜ᱾ ᱟᱨ ᱱᱚᱣᱟ ᱠᱚᱫᱚ ᱯᱷᱩᱲᱩᱜ ᱠᱚ ᱟᱨ ᱯᱟᱛᱲᱟ ᱠᱚ ᱱᱟᱦᱟᱜ ᱡᱩᱛ ᱦᱩᱭᱩᱜ ᱠᱟᱱᱟ ᱚᱱᱟ ᱵᱟᱠᱷᱨᱟ ᱛᱮ᱾ ᱟᱨ ᱦᱟᱱᱮ ᱦᱟᱸᱰᱮ ᱫᱚ ᱱᱟᱦᱟᱜ ᱚᱱᱟ ᱠᱟᱰᱮᱡ ᱨᱮᱱᱟᱜ ᱥᱤᱢ ᱠᱟᱴᱟ ᱱᱟᱦᱟᱜ ᱮ ᱛᱚᱞ ᱞᱟᱴᱷᱟ ᱟᱠᱟᱫ, ᱚᱱᱟ ᱫᱚ ᱱᱟᱦᱟᱜ ᱚᱱᱟ ᱦᱚᱸ ᱥᱟᱶᱛᱟ ᱨᱮᱭᱟᱜ ᱠᱟᱹᱢᱤ ᱤᱫᱤ ᱠᱟᱛᱮ ᱚᱱᱟ ᱦᱚᱸ ᱱᱟᱦᱟᱜ ᱪᱟᱞᱟᱜᱼᱟ᱾ ᱱᱚᱣᱟ ᱫᱚ ᱪᱮᱫ ᱠᱟᱱᱟ? ᱱᱚᱣᱟ ᱫᱚ ᱤᱭᱟᱹ, ᱡᱟᱹᱛᱤ᱾ ᱪᱮᱫ ᱠᱟᱱᱟ? ᱪᱮᱫ ᱨᱮᱦᱮᱫ ᱠᱟᱱᱟ ᱱᱚᱣᱟ ᱫᱚ? ᱱᱚᱣᱟ ᱫᱚ ᱦᱩᱭᱱᱟ ᱵᱮᱱᱟ ᱨᱮᱦᱮᱫ᱾ ᱵᱮᱱᱟ ᱨᱮᱦᱮᱫ᱾ ᱱᱚᱣᱟ ᱱᱟᱦᱟᱜ ᱥᱤᱢ ᱠᱟᱴᱟ ᱛᱮᱠᱚ ᱡᱟᱹᱛᱤᱭᱟᱵᱚᱱ᱾ ᱟᱪᱪᱷᱟ᱾ ᱥᱤᱢ ᱯᱷᱟᱹᱠᱲᱟᱹᱜ ᱛᱮ᱾ ᱦᱚᱸ, ᱛᱟᱨᱯᱚᱨᱮ ᱱᱚᱣᱟ ᱩᱱ ᱡᱚᱦᱚᱜ ᱫᱚ ᱱᱟᱦᱟᱜ ᱛᱤᱱ ᱡᱚᱦᱚᱜ ᱢᱟᱱᱮ ᱠᱚ ᱡᱚᱢᱟ, ᱵᱟᱝ, ᱡᱚᱢᱟ ᱠᱚ᱾ ᱦᱮᱸ᱾ ᱩᱱ ᱡᱚᱦᱚᱜ ᱚᱱᱟ ᱫᱚ ᱡᱚᱫ ᱟᱬᱜᱚᱣᱟ ᱠᱚ ᱵᱚᱦᱚᱜ᱾ ᱵᱚᱦᱚᱜ ᱠᱷᱚᱱᱟᱜ᱾ ᱦᱳᱭ, ᱵᱚᱦᱚᱜ ᱪᱚᱴ ᱠᱷᱚᱱᱟᱜ᱾ ᱱᱚᱜᱼᱚᱭ ᱡᱮ ᱜᱷᱟᱥ, ᱱᱚᱣᱟ ᱫᱚ? ᱱᱚᱣᱟ ᱫᱚ ᱨᱟᱥᱟ ᱵᱚᱱ ᱚᱰᱚᱠᱟ ᱱᱚᱰᱮ ᱠᱷᱚᱱᱟᱜ᱾ ᱪᱮᱫ ᱜᱷᱟᱥ ᱠᱟᱱᱟ ᱱᱚᱣᱟ ᱫᱚ? ᱱᱚᱣᱟ ᱫᱚ ᱵᱮᱱᱟ᱾ ᱵᱮᱱᱟ ᱜᱷᱟᱥ ᱵᱟᱝ? ᱦᱮᱸ᱾ ᱱᱚᱜᱼᱚᱭ ᱵᱮᱱᱟ ᱜᱷᱟᱥ, ᱱᱚᱣᱟ ᱫᱚ ᱱᱚᱣᱟ ᱜᱚᱡ ᱜᱩᱨ ᱡᱚᱠᱷᱮᱡ ᱱᱚᱣᱟ ᱫᱚ ᱞᱟᱹᱠᱛᱤᱜ ᱛᱟᱵᱚᱱᱟ, ᱱᱚᱣᱟ ᱫᱚ ᱵᱮᱱᱟ ᱜᱷᱟᱥ ᱠᱚ ᱢᱮᱛᱟᱜᱼᱟ᱾